ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱛᱮᱦᱮᱧ ᱫᱚ ᱥᱮᱛᱟᱜ ᱥᱮᱛᱟᱜ ᱟᱞᱮ ᱠᱟᱹᱢᱤ ᱞᱮ ᱮᱦᱚᱵ ᱟᱠᱟᱜᱼᱟ᱾ ᱱᱚᱛᱮ ᱨᱮ ᱫᱟᱹᱭ ᱟᱨ ᱟᱞᱮᱭᱤᱡ ᱢᱟᱹᱭ ᱛᱟᱞᱮ ᱟᱹᱨᱩᱵᱮᱜᱼᱟ ᱠᱤᱱ ᱨᱟᱪᱟ, ᱟᱨ ᱤᱧ ᱫᱚ ᱯᱚᱪᱷᱟᱭ ᱞᱟᱹᱜᱤᱫ ᱤᱧ ᱱᱤᱛᱚᱜ᱾ ᱯᱟᱹᱣᱨᱟᱹ ᱞᱮᱠᱟ᱾ ᱯᱟᱹᱣᱨᱟᱹ ᱞᱮᱠᱟ? ᱟᱨᱮ ᱪᱤᱱᱤ ᱢᱟ ᱞᱟᱛᱟᱨ ᱨᱮᱜᱮ ᱛᱟᱦᱮᱸ᱾ ᱟᱫᱚ ᱵᱟᱢ ᱜᱷᱟᱱᱴᱟ ᱞᱮᱜᱼᱟ? ᱱᱤᱵᱩ ᱫᱟᱜ ᱞᱤᱧ ᱵᱮᱱᱟᱣ ᱮᱫᱟ᱾ ᱟᱨ ᱪᱤᱱᱤ ᱫᱚ ᱵᱟᱭ ᱜᱷᱟᱱᱴᱟ ᱟᱠᱟᱫᱼᱟ᱾ ᱫᱩᱞ ᱢᱮ, ᱫᱚᱦᱲᱟ ᱫᱩᱞ ᱢᱮ᱾ ᱤᱧ ᱫᱩᱧ ᱢᱮᱱᱟ, ᱪᱚᱢᱚᱪ ᱤᱧ ᱟᱹᱜᱩᱣᱟᱜ ᱢᱮ ᱛᱟᱦᱮᱸ ᱫᱚ᱾ ᱫᱟᱹᱭ ᱤᱫᱤ ᱠᱮᱜᱼᱟ ᱯᱟᱞᱮ᱾ ᱮᱴᱟᱜ ᱟᱹᱜᱩᱭ ᱢᱮ᱾ ᱟᱹᱜᱩᱭ ᱢᱮ᱾ ᱱᱚᱜᱼᱚᱭ ᱪᱚᱢᱚᱪ ᱱᱤᱛᱚᱜ ᱟᱹᱜᱩ ᱠᱮᱜᱼᱟᱭ ᱛᱟᱹᱞᱤᱧ᱾ ᱟᱨ ᱵᱮᱥ ᱞᱮᱠᱟ ᱜᱟᱞᱟᱝ ᱢᱮ᱾ ᱩᱱᱟᱹᱜ ᱢᱚᱴᱟ ᱢᱚᱴᱟ ᱪᱤᱱᱤ᱾ ᱥᱟᱱᱟᱢ ᱠᱚᱜᱮ ᱥᱟᱹᱜᱩᱱ ᱥᱮᱛᱟᱜ᱾ ᱛᱮᱦᱮᱧ ᱫᱚ 2 ᱢᱮ ᱫᱚ ᱦᱚᱞᱟ ᱛᱟᱦᱮᱸ ᱞᱮᱱᱟ, ᱛᱮᱦᱮᱧ ᱫᱚ 3 ᱢᱮ ᱠᱟᱱᱟ᱾ ᱟᱨ ᱛᱮᱦᱮᱧ ᱫᱚ ᱚᱱᱠᱟ ᱫᱚ ᱢᱩᱥᱞᱟᱹ ᱠᱚᱣᱟᱜ ᱯᱟᱨᱟᱵᱽ ᱦᱚᱸ ᱠᱟᱱᱟ, ᱤᱫ᱾ ᱟᱨ ᱟᱞᱮᱭᱟᱜ ᱠᱚᱞᱮᱡᱽ ᱦᱚᱸ ᱪᱷᱩᱴᱤ ᱜᱮᱭᱟ, ᱮᱱᱠᱷᱟᱱ ᱫᱚ ᱛᱮᱦᱮᱧ ᱫᱚ ᱚᱲᱟᱜ ᱨᱮᱜᱮ ᱢᱮᱱᱟᱜ ᱞᱮᱭᱟ᱾ ᱟᱨ ᱡᱚᱜ ᱨᱟᱪᱟ ᱟᱨ ᱠᱟᱹᱢᱤ ᱵᱟᱲᱟ ᱠᱚᱫᱚ ᱡᱚᱛᱚᱣᱟᱜ ᱥᱟᱹᱛ ᱟᱠᱟᱫ ᱞᱮ᱾ ᱟᱨ ᱫᱟᱠᱟ ᱠᱚ ᱪᱚᱸᱫᱟ ᱟᱠᱟᱫ ᱞᱮ, ᱩᱛᱩ ᱠᱚᱫᱚ ᱟᱹᱣᱨᱤ ᱞᱮ ᱤᱥᱤᱱᱟ᱾ ᱟᱨ ᱥᱮᱛᱟᱜ ᱥᱮᱛᱟᱜ ᱫᱚᱢᱮ ᱩᱫᱽᱜᱟᱹᱨ ᱠᱟᱱᱟ, ᱟᱫᱚ ᱚᱱᱟ ᱪᱤᱠᱟᱹ ᱱᱤᱵᱩ ᱫᱟᱜ ᱞᱮ ᱵᱮᱱᱟᱣ ᱟᱠᱟᱫᱼᱟ ᱧᱩᱭ ᱞᱟᱹᱜᱤᱫ ᱞᱮ ᱱᱤᱛᱚᱝ᱾ ᱟᱨ ᱱᱩᱭ ᱫᱚ ᱛᱟᱹᱞᱤᱧ ᱪᱤᱱᱤ ᱫᱚ ᱛᱟᱦᱮᱸᱫ ᱮ ᱞᱟᱜᱟᱣ ᱟᱠᱟᱫ ᱦᱮᱸ, ᱟᱨ ᱜᱷᱟᱱᱴᱟ ᱫᱚ ᱦᱤᱲᱤᱧ ᱟᱠᱟᱫ ᱟᱭ᱾ ᱟᱫᱚ ᱱᱮ ᱱᱤᱛᱚᱜ ᱫᱚᱦᱲᱟ ᱟᱨᱚ ᱜᱷᱟᱱᱴᱟ ᱠᱟᱛᱮ ᱟᱨ ᱱᱤᱛᱚᱜ ᱞᱤᱧ ᱧᱩᱭ ᱞᱟᱹᱜᱤᱫᱚᱜ᱾ ᱟᱨ ᱤᱱᱟᱹ ᱛᱟᱭᱚᱢ ᱱᱟᱦᱟᱜ ᱩᱛᱩ ᱱᱟᱦᱟᱜ ᱵᱟᱞᱮ ᱩᱛᱩ ᱟᱠᱟᱫ, ᱮᱱᱠᱷᱟᱱ ᱫᱚ ᱥᱤᱧ ᱟᱲᱟᱜ ᱞᱮ ᱛᱤᱭᱳᱜ ᱟᱹᱜᱩᱭᱟ ᱛᱮᱦᱮᱧ ᱫᱚ, ᱟᱨ ᱞᱮ ᱩᱛᱩᱭᱟ ᱱᱟᱦᱟᱜ᱾ ᱦᱩᱭᱱᱟ ᱥᱮ ᱵᱟᱝ ᱜᱮ? ᱦᱮᱸ? ᱦᱩᱭᱱᱟ ᱥᱮ ᱵᱟᱝ? ᱦᱩᱭᱱᱟ, ᱦᱩᱭᱱᱟ᱾ ᱢᱟ ᱫᱩᱞ ᱢᱮ᱾ ᱮᱱᱟᱝ ᱞᱮᱠᱟ᱾ ᱛᱮᱦᱮᱧ ᱫᱚ ᱱᱟᱜ ᱥᱤᱧ ᱟᱲᱟᱜ ᱞᱮ ᱩᱛᱩᱭᱟ᱾ ᱟᱫᱚ ᱱᱚᱜᱼᱚᱭ ᱛᱟᱨᱟ ᱥᱤᱫ ᱡᱟᱨᱣᱟᱭᱮᱫᱼᱟ ᱞᱤᱧ ᱟᱭᱳ ᱥᱟᱞᱟᱜ, ᱟᱨ ᱤᱧ ᱫᱚ ᱫᱟᱨᱮᱧ ᱫᱮᱡ ᱞᱮᱱᱟ ᱛᱟᱦᱮᱸᱫ᱾ ᱱᱚᱜᱼᱚᱭ ᱱᱚᱛᱮ ᱨᱮ ᱧᱮᱞ ᱫᱟᱲᱮᱭᱟᱜ ᱜᱮᱭᱟ ᱯᱮ, ᱟᱨ ᱛᱤᱭᱳᱜ ᱠᱮᱜᱼᱟᱹᱧ ᱤᱧ ᱜᱮ, ᱫᱟᱨᱮ ᱠᱷᱚᱱᱟᱜ ᱤᱧ ᱯᱮᱴᱮᱡ ᱟᱬᱜᱚ ᱟᱠᱟᱫᱼᱟ ᱱᱚᱣᱟ ᱰᱟᱹᱨ ᱠᱚ᱾ ᱟᱨ ᱟᱭᱳ ᱫᱚ ᱛᱟᱹᱞᱤᱧᱮ ᱥᱟᱞᱟ ᱡᱟᱨᱣᱟᱭᱮᱜᱼᱟ᱾ ᱱᱚᱜᱼᱚ ᱱᱚᱝᱠᱟ ᱞᱮᱜᱮᱡ ᱞᱮᱜᱮᱡ ᱟᱲᱟᱜ ᱟᱠᱟᱱᱟ, ᱟᱹᱰᱤ ᱪᱮᱦᱨᱟ᱾ ᱟᱨ ᱥᱤᱛᱩᱝ ᱫᱤᱱ ᱫᱚ ᱥᱤᱧ ᱟᱲᱟᱜ ᱡᱚᱢ ᱫᱚ ᱟᱹᱰᱤ ᱥᱤᱵᱤᱞ ᱜᱮᱭᱟ, ᱫᱟᱜ ᱢᱟᱹᱰᱤ ᱫᱟᱠᱟ ᱥᱟᱞᱟᱜ᱾ ᱟᱨ ᱦᱚᱯᱚᱱ ᱥᱟᱺᱦᱤᱡ ᱫᱟᱨᱮ ᱠᱟᱱᱟ ᱛᱟᱞᱮ, ᱚᱱᱠᱟ ᱥᱟᱜᱮᱱ ᱟᱠᱟᱱᱟ᱾ ᱟᱨ ᱱᱚᱣᱟ ᱟᱲᱟᱜ ᱫᱚ ᱵᱟᱢ ᱥᱤᱫ ᱞᱮᱠᱷᱟᱱ ᱫᱚ ᱫᱟᱨᱮ ᱨᱮᱜᱮ ᱯᱟᱞᱚ ᱜᱤᱰᱤᱜᱼᱟ᱾ ᱟᱫᱚ ᱚᱱᱟ ᱪᱤᱠᱟᱹ ᱜᱮ ᱥᱤᱫᱮᱜᱼᱟ ᱞᱤᱧ, ᱮᱱᱠᱷᱟᱱ ᱫᱚ ᱟᱨᱦᱚᱸ ᱥᱟᱜᱮᱱᱚᱜᱼᱟ᱾ ᱤᱱᱟᱹ ᱫᱚ ᱟᱨᱦᱚᱸ ᱱᱟᱦᱟᱜ ᱛᱟᱭᱱᱚᱢ ᱛᱮ ᱩᱛᱩ ᱜᱟᱱᱚᱜᱼᱟ ᱛᱟᱞᱮ᱾ ᱫᱚᱢᱮ ᱪᱮᱦᱨᱟ ᱥᱟᱜᱮᱱ ᱟᱠᱟᱱᱟ ᱵᱟᱝ? ᱦᱮᱸ, ᱪᱮᱦᱨᱟ᱾ ᱛᱤᱱᱟᱹᱜ ᱪᱮᱦᱨᱟ ᱞᱮᱜᱮᱡ ᱞᱮᱜᱮᱡ ᱦᱟᱹᱨᱭᱟᱹᱲ ᱜᱮ ᱧᱮᱞᱚᱜ ᱠᱟᱱᱟ᱾ ᱱᱤᱛᱚᱜᱟᱜ ᱫᱚ ᱠᱷᱟᱹᱞᱤ ᱮᱠᱫᱚᱢ ᱯᱩᱨᱟᱹ ᱵᱟᱞᱮ, ᱮᱠᱫᱚᱢ ᱪᱮᱦᱨᱟ ᱢᱟᱱᱮ᱾ ᱟᱨ ᱰᱷᱮᱨ ᱫᱟᱜ ᱞᱮᱠᱷᱟᱱ ᱮᱴᱟᱜ ᱞᱮᱠᱟᱜᱼᱟ, ᱦᱮᱸ ᱥᱮ? ᱦᱮᱸ᱾ ᱰᱷᱮᱨ ᱫᱟᱜ ᱛᱮᱦᱚᱸ ᱮᱴᱟᱜ ᱞᱮᱠᱟᱜᱼᱟ᱾ ᱚᱱᱛᱮ ᱦᱚᱸ ᱢᱟᱱᱮ ᱠᱟᱹᱡ ᱦᱟᱞᱠᱟ ᱫᱟᱜ ᱮ ᱧᱟᱢ ᱢᱟ᱾ ᱦᱮᱸ, ᱴᱷᱤᱠ ᱜᱮᱭᱟ᱾ ᱠᱚᱢ ᱦᱟᱞᱠᱟ ᱫᱷᱟᱨᱟ ᱫᱟᱜ ᱛᱮᱜᱮ ᱱᱚᱣᱟ ᱫᱚ᱾ ᱟᱨ ᱥᱚᱠᱛᱚ ᱥᱤᱛᱩᱝ ᱮᱠᱞᱟᱭ ᱧᱟᱢᱟ, ᱚᱱᱟ ᱛᱮᱦᱚᱸ ᱯᱤᱴᱩᱜᱼᱟ ᱵᱟᱝ ᱟᱲᱟᱜ ᱠᱚ? ᱱᱚᱝᱠᱟ ᱡᱟᱦᱟᱸ ᱛᱤᱱᱟᱹᱜ ᱱᱤᱛᱚᱜ ᱞᱮᱜᱮᱡ ᱞᱮᱜᱮᱡ ᱧᱮᱞᱚᱜ ᱠᱟᱱᱟ, ᱚᱱᱠᱟ ᱫᱚ ᱵᱟᱭ ᱧᱮᱞᱚᱜᱼᱟ᱾ ᱛᱮᱦᱮᱧ ᱫᱚ ᱜᱳᱞᱜᱩᱞᱟᱹ ᱠᱚ ᱫᱚᱢᱮ ᱡᱚᱢ ᱥᱟᱱᱟ ᱟᱠᱟᱫ ᱞᱮᱭᱟ, ᱮᱱᱠᱷᱟᱱ ᱫᱚ ᱢᱟᱨᱟᱝ ᱫᱟᱹᱭ ᱢᱮᱛᱟ ᱦᱟᱞᱤᱧ ᱠᱟᱱᱟᱭ, "ᱫᱩ ᱟᱹᱜᱩᱭ ᱵᱤᱱ, ᱚᱸᱰᱮ ᱨᱳᱰ ᱫᱷᱟᱨᱮ ᱨᱮᱜᱮ ᱦᱳᱴᱮᱞ ᱠᱚ ᱢᱮᱱᱟᱜᱼᱟ᱾" ᱟᱫᱚ ᱚᱸᱰᱮ ᱠᱷᱚᱱ ᱛᱮᱦᱮᱧ ᱫᱚ ᱜᱳᱞᱜᱩᱞᱟᱹ ᱠᱚ ᱟᱹᱞᱩ ᱪᱚᱯ ᱠᱚᱞᱤᱧ ᱟᱹᱜᱩᱭ ᱞᱟᱹᱜᱤᱫ᱾ ᱟᱨ ᱱᱤᱛᱚᱜ ᱜᱟᱛᱮ ᱠᱩᱲᱤ ᱛᱟᱹᱞᱤᱧ ᱜᱟᱹᱰᱤ ᱚᱰᱚᱠ ᱟᱠᱟᱫᱼᱟᱭ ᱟᱨ ᱛᱮᱦᱮᱧ ᱫᱚ ᱟᱡ ᱱᱟᱦᱟᱜ ᱮ ᱪᱟᱹᱞᱩᱭᱟ, ᱤᱧ ᱫᱚ ᱰᱚᱵᱚᱞ ᱤᱧᱟᱭ᱾ ᱦᱮᱸ, ᱪᱤᱠᱟᱹᱭᱮᱱᱟ? ᱧᱩᱨᱩ ᱠᱚᱫᱚ ᱵᱟᱝ ᱦᱩᱭᱩᱜ ᱛᱟᱢᱟ, ᱵᱮᱥ ᱞᱮᱠᱟ ᱰᱚᱵᱚᱞᱤᱧ ᱢᱮ᱾ ᱦᱳᱭ, ᱪᱚᱞᱚ᱾ ᱱᱚᱛᱮ ᱞᱮᱸᱜᱟ ᱥᱮᱫ᱾ ᱱᱚᱜᱼᱚ ᱱᱟᱴᱟᱜ ᱞᱟᱝ ᱤᱫᱤᱭᱟ, ᱦᱮᱸ? ᱠᱷᱤᱡᱩᱨ᱾ ᱠᱷᱤᱡᱩᱨ ᱜᱮᱥᱮ ᱠᱚ ᱞᱟᱹᱭᱟ ᱟᱯᱱᱮ? ᱯᱮᱭᱟ, ᱯᱮᱭᱟ᱾ ᱛᱤᱱᱴᱟ᱾ ᱱᱚᱰᱮ ᱠᱷᱚᱱ ᱵᱩᱨᱩ ᱟᱹᱰᱤ ᱪᱮᱦᱨᱟ ᱧᱮᱞᱚᱜ ᱠᱟᱱᱟ, ᱥᱩᱨ ᱜᱮ ᱫᱚ᱾ ᱦᱚᱸ᱾ ᱡᱚᱢᱟᱜ ᱠᱚᱞᱤᱧ ᱦᱟᱛᱟᱣ ᱥᱟᱹᱛ ᱠᱮᱜᱼᱟ, ᱟᱨ ᱱᱩᱭ ᱫᱚ ᱛᱟᱹᱞᱤᱧ ᱯᱷᱨᱩᱴᱤ ᱧᱩᱭᱮᱜᱼᱟᱭ, ᱟᱨ ᱱᱚᱜᱼᱚᱭ ᱠᱚ, ᱟᱨ ᱚᱲᱟᱜ ᱨᱮ ᱤᱫᱤ ᱠᱟᱛᱮ ᱞᱤᱧ ᱫᱮᱠᱷᱟᱣ ᱟᱯᱮᱭᱟ ᱱᱤᱛᱚᱜ ᱫᱚ᱾ ᱟᱨ ᱱᱚᱛᱮ ᱠᱷᱚᱱ ᱵᱩᱨᱩ ᱥᱩᱨ ᱜᱮᱭᱟ, ᱟᱹᱰᱤ ᱪᱮᱦᱨᱟ ᱦᱟᱹᱨᱭᱟᱹᱲ ᱜᱮ, ᱟᱨ ᱱᱚᱣᱟ ᱢᱮᱱ ᱨᱳᱰ ᱠᱟᱱᱟ, ᱟᱨ ᱢᱮᱱ ᱨᱳᱰ ᱫᱷᱟᱨᱮ ᱨᱮᱜᱮ ᱟᱹᱛᱩ ᱛᱟᱞᱮ, ᱮᱱᱠᱷᱟᱱ ᱫᱚ ᱥᱩᱨ ᱜᱮᱭᱟ᱾ ᱱᱚᱰᱮ ᱠᱷᱚᱱ ᱴᱚᱞᱟ ᱜᱮ ᱠᱷᱟᱹᱞᱤ ᱵᱚᱞᱚᱜ ᱦᱩᱭᱩᱜᱼᱟ᱾ ᱦᱚᱸ, ᱟᱹᱪᱩᱨ ᱢᱮ᱾ ᱦᱚᱸ, ᱵᱟᱝ ᱜᱮ ᱥᱟᱵ ᱠᱟᱹᱧ᱾ ᱢᱟ, ᱜᱟᱹᱰᱤ ᱠᱚ ᱦᱤᱡᱩᱜᱼᱟ ᱱᱟᱦᱟᱜ ᱱᱚᱜᱼᱚ ᱱᱚᱰᱮ᱾ ᱟᱹᱪᱩᱨ ᱜᱚᱫ, ᱟᱹᱪᱩᱨ ᱜᱚᱫ ᱢᱮ᱾ ᱟᱬᱜᱚ ᱠᱟᱹᱧ ᱢᱮ, ᱟᱬᱜᱚ ᱠᱟᱹᱧ ᱢᱮ ᱱᱚᱛᱮ ᱨᱮᱜᱮ ᱤᱧ ᱫᱚ, ᱵᱟᱠᱷᱟᱱᱮᱢ ᱧᱩᱨ ᱱᱟᱯᱚᱲᱤᱧᱟ ᱱᱟᱦᱟᱜ᱾ ᱱᱚᱜᱼᱚᱭ ᱛᱟᱨᱟ ᱜᱳᱞ ᱜᱩᱞᱟᱹ ᱠᱚ ᱟᱹᱜᱩ ᱟᱠᱟᱫ ᱞᱤᱧ, ᱱᱚᱜᱼᱚ ᱱᱚᱝᱠᱟ ᱜᱳᱞ ᱜᱩᱞᱟᱹ ᱟᱨ ᱜᱷᱩᱜᱽᱱᱤ᱾ ᱟᱨ ᱜᱷᱩᱜᱽᱱᱤ ᱨᱮᱫᱚ ᱚᱱᱟ ᱢᱟᱨᱟᱝ ᱟᱜ ᱪᱷᱳᱞᱟ ᱠᱚ ᱩᱛᱩ ᱟᱠᱟᱫᱼᱟ ᱟᱨ ᱟᱹᱞᱩ ᱪᱚᱯ᱾ ᱟᱨ ᱱᱚᱣᱟ ᱫᱚ ᱠᱷᱟᱹᱡᱩᱨ ᱠᱚ ᱢᱮᱱᱟ, ᱦᱮᱸ ᱥᱮ? ᱦᱳᱭ, ᱵᱟᱰᱟᱭᱟᱢ ᱥᱮ ᱵᱟᱢ ᱵᱟᱰᱟᱭᱟ? ᱢᱟ ᱵᱟᱠᱷᱟᱱ ᱮᱴᱟᱜ ᱮᱴᱟᱜ ᱧᱩᱛᱩᱢ ᱠᱚ ᱞᱟᱹᱭ ᱠᱟᱜ ᱦᱩᱭᱩᱜᱼᱟ᱾ ᱱᱚᱜᱼᱚᱭ ᱫᱟᱹᱭ᱾ ᱟᱨ ᱱᱚᱛᱮ ᱨᱮ ᱫᱟᱹᱦᱤ ᱵᱩᱸᱫᱤᱭᱟᱹ ᱟᱹᱜᱩ ᱠᱟᱜ ᱞᱮ᱾ ᱱᱚᱣᱟ ᱫᱚ ᱱᱟᱦᱟᱜ ᱵᱟᱵᱟ ᱛᱮᱠᱚ, ᱵᱟᱵᱟ ᱞᱟᱹᱜᱤᱫ, ᱵᱟᱵᱟ ᱟᱨ ᱟᱭᱳ ᱞᱟᱹᱜᱤᱫ᱾ ᱥᱤᱛᱩᱝ ᱠᱷᱚᱱ ᱦᱮᱡ ᱠᱟᱛᱮ ᱱᱟᱦᱟᱜ ᱡᱚᱢᱟᱠᱤᱱ᱾ ᱪᱟᱢᱚᱪ ᱟᱹᱜᱩ ᱠᱮᱜᱼᱟ, ᱪᱟᱢᱚᱪ? ᱩᱠᱩᱨᱤᱡ? ᱚ, ᱫᱮ ᱱᱚᱛᱮ ᱢᱮ᱾ ᱚᱱᱛᱮ ᱨᱮ ᱴᱮᱥᱟ ᱠᱟᱜ ᱢᱮ᱾ ᱱᱚᱰᱮ ᱪᱩᱲᱤ ᱠᱚ ᱦᱚᱨᱚᱜ ᱵᱟᱹᱦᱩ ᱠᱩᱲᱤ ᱞᱮᱠᱟ ᱫᱚ ᱵᱟᱠᱚ ᱧᱮᱞ ᱧᱟᱢᱟ᱾ ᱧᱮᱞ ᱨᱮ ᱧᱮᱞ ᱢᱮᱭᱟ ᱠᱚ, ᱟᱫᱚ ᱪᱮᱫ? ᱞᱮ, ᱢᱩᱱᱰᱟ ᱵᱟᱹᱵᱩ, ᱵᱟᱹᱦᱩ ᱠᱩᱲᱤ ᱟᱲᱟᱜ ᱪᱩᱲᱤ ᱠᱚ᱾ ᱢᱟᱨᱮ ᱪᱟᱞᱟᱣᱮᱱᱟ᱾ ᱡᱚᱦᱟᱨ ᱜᱮ, ᱥᱟᱶᱛᱮ ᱥᱟᱹᱜᱩᱱ ᱛᱤᱠᱤᱱ᱾ ᱟᱨ ᱦᱚᱞᱟ ᱵᱞᱚᱜ ᱫᱚ ᱵᱟᱹᱞᱤᱧ ᱢᱩᱪᱟᱹᱫ ᱫᱟᱲᱮᱭᱟᱜᱼᱟ, ᱟᱹᱰᱤ ᱡᱟᱹᱥᱛᱤ ᱜᱮ ᱦᱚᱭ ᱫᱟᱜ ᱠᱚ ᱦᱮᱡ ᱮᱱᱟ᱾ ᱟᱨ ᱮᱱᱠᱷᱟᱱ ᱫᱚ ᱢᱚᱱᱮ ᱠᱮᱜᱼᱟᱹᱧ ᱛᱮᱦᱮᱧ ᱜᱮ ᱵᱞᱚᱜ ᱫᱚ ᱢᱩᱪᱟᱹᱫ ᱦᱩᱭᱩᱜᱼᱟ᱾ ᱟᱨ ᱠᱚᱞᱮᱡᱽ ᱠᱷᱚᱱᱟᱜ ᱞᱚᱜᱚᱱ ᱫᱷᱟᱨᱟ ᱜᱮ ᱦᱮᱡ ᱮᱱᱟᱞᱤᱧ᱾ ᱟᱫᱚ ᱛᱮᱦᱮᱧ ᱪᱮᱫ ᱞᱮᱠᱟ ᱢᱟᱥᱛᱤᱭᱮᱜᱼᱟ ᱞᱮ, ᱚᱱᱟᱜᱮ ᱫᱮᱠᱷᱟᱣ ᱟᱯᱮᱭᱟᱹᱧ᱾ ᱟᱨ ᱪᱚᱞᱚ ᱛᱚᱵᱮ ᱧᱮᱞ ᱛᱟᱵᱚᱱ ᱯᱮ᱾ ᱟᱨ ᱱᱚᱛᱮ ᱵᱟᱲᱜᱮ ᱥᱮᱫ ᱨᱮ ᱢᱮᱱᱟᱜ ᱞᱮᱭᱟ, ᱟᱹᱰᱤ ᱪᱮᱦᱨᱟ ᱡᱤᱭᱟᱹᱲ ᱜᱮ ᱦᱚᱭᱮᱜᱼᱟᱭ ᱟᱨ ᱫᱟᱨᱮ ᱠᱚᱦᱚᱸ ᱱᱚᱛᱮ ᱨᱮ ᱢᱮᱱᱟᱜᱼᱟ᱾ ᱟᱫᱚ ᱟᱹᱰᱤ ᱪᱮᱦᱨᱟ ᱵᱩᱡᱷᱟᱹᱜ ᱠᱟᱱᱟ᱾ ᱱᱚᱜᱼᱚᱭ ᱧᱮᱞ ᱯᱮ ᱪᱮᱫ ᱞᱮᱠᱟ ᱚᱴᱟᱝᱚᱜ ᱠᱟᱱᱟ᱾ ᱟᱨ ᱛᱟᱭᱱᱚᱢ ᱥᱮᱫ ᱨᱮ ᱱᱩᱭ ᱛᱟᱹᱞᱤᱧ ᱜᱟᱛᱮ ᱠᱩᱲᱤ ᱨᱤᱞᱥ ᱮ ᱵᱮᱱᱟᱣᱮᱜᱼᱟ᱾ ᱟᱨ ᱱᱤᱛᱚᱜ ᱮᱱᱮᱡ ᱣᱟᱞᱟ ᱵᱷᱤᱰᱤᱭᱳ ᱢᱤᱫᱴᱤᱡ ᱞᱤᱧ ᱵᱮᱱᱟᱣ ᱞᱟᱹᱜᱤᱫ᱾ ᱟᱨ ᱵᱮᱱᱟᱣ ᱥᱟᱹᱛ ᱞᱮᱠᱷᱟᱱ ᱱᱟᱦᱟᱜ ᱞᱤᱧ, ᱚᱱᱟ ᱦᱚᱸ ᱱᱟᱦᱟᱜ ᱞᱤᱧ ᱟᱯᱞᱳᱰᱟ᱾ ᱛᱚ ᱱᱤᱛᱚᱜ ᱫᱚ ᱢᱟᱲᱟᱝ ᱚᱱᱟ ᱠᱚ ᱵᱮᱱᱟᱣ ᱦᱩᱭ ᱞᱮᱱ ᱜᱮ, ᱟᱨ ᱤᱱᱟᱹ ᱛᱟᱨᱯᱚᱨᱮ ᱪᱮᱫ ᱪᱮᱠᱟ ᱦᱩᱭᱩᱜ ᱠᱟᱱᱟ ᱧᱮᱞ ᱦᱩᱭᱩᱜᱼᱟ ᱱᱟᱦᱟᱜ᱾ ᱟᱨ ᱱᱚᱜᱼᱚᱭ ᱛᱟᱨᱟ ᱛᱮᱦᱮᱧ ᱛᱤᱠᱤᱱᱟᱜ ᱫᱟᱜ ᱢᱟᱹᱰᱤ ᱟᱨ ᱟᱲᱟᱜ ᱩᱛᱩ, ᱟᱹᱞᱩ ᱵᱷᱩᱡᱤᱭᱟᱹ ᱟᱨ ᱯᱮᱸᱭᱟᱡᱽ᱾ ᱛᱮᱦᱮᱧ ᱫᱚ ᱱᱚᱣᱟ ᱜᱮ ᱡᱚᱢ ᱦᱩᱭᱩᱜ ᱠᱟᱱᱟ᱾ ᱱᱤᱛᱚᱜ ᱫᱚ ᱟᱹᱭᱩᱵ ᱵᱮᱲᱟ ᱟᱠᱟᱱᱟ ᱟᱨ ᱟᱞᱮ ᱟᱹᱛᱩ ᱥᱩᱨ ᱨᱮᱜᱮ ᱱᱚᱰᱮ ᱦᱟᱴ ᱦᱩᱭᱩᱜᱼᱟ, ᱢᱮᱱ ᱨᱳᱰ ᱫᱷᱟᱨᱮ ᱨᱮ᱾ ᱟᱨ ᱵᱩᱨᱩ ᱟᱲᱮ ᱞᱟᱛᱟᱨ ᱨᱮ, ᱚᱸᱰᱮ ᱧᱮᱞ ᱫᱟᱲᱮᱭᱟᱜ ᱠᱟᱱ ᱜᱮᱭᱟ ᱯᱮ, ᱵᱩᱨᱩ ᱞᱟᱛᱟᱨ ᱨᱮ ᱦᱟᱴ ᱦᱩᱭᱩᱜ ᱠᱟᱱᱟ᱾ ᱟᱨ ᱱᱚᱛᱮ ᱢᱮᱱ ᱨᱳᱰ ᱦᱚᱸ᱾ ᱟᱫᱚ ᱟᱹᱞᱤᱧ ᱱᱤᱛᱚᱜ ᱦᱟᱴ ᱞᱤᱧ ᱦᱮᱡ ᱟᱠᱟᱱᱟ ᱥᱚᱵᱽᱡᱤ ᱠᱤᱨᱤᱧ ᱟᱨ ᱧᱩᱦᱩᱢᱚᱜ ᱞᱟᱹᱜᱤᱫ᱾ ᱟᱫᱚ ᱱᱤᱛᱚᱜ ᱞᱤᱧ ᱠᱤᱨᱤᱧ ᱢᱟᱲᱟᱝ ᱞᱮᱜᱮ᱾ ᱟᱨ ᱦᱚᱲ ᱠᱚᱫᱚ ᱩᱛᱩ ᱠᱚ ᱦᱟᱛᱟᱣ ᱠᱟᱛᱮ ᱠᱚ ᱨᱩᱣᱟᱹᱲ ᱠᱟᱱᱟ, ᱟᱨ ᱟᱹᱞᱤᱧ ᱫᱚ ᱛᱤᱠᱤᱱ ᱞᱤᱧ ᱡᱟᱹᱯᱤᱫ ᱞᱮᱫ ᱛᱟᱦᱮᱸᱫ, ᱮᱱᱠᱷᱟᱱ ᱫᱚ ᱟᱹᱭᱩᱵ ᱵᱮᱲᱟ ᱞᱚᱜᱚᱱ ᱵᱟᱹᱞᱤᱧ ᱵᱮᱨᱮᱫ ᱫᱟᱲᱮᱭᱟᱜ ᱠᱟᱱᱟ, ᱚᱱᱟ ᱪᱤᱠᱟᱹ ᱠᱟᱹᱴᱤᱡ ᱞᱤᱧ ᱜᱷᱟᱹᱲᱤᱠ ᱮᱱᱟ᱾ ᱱᱤᱛᱚᱜ ᱵᱮᱲᱟ ᱦᱚᱸ ᱦᱟᱹᱥᱩᱨ ᱮᱱᱟᱭ, ᱟᱨ ᱟᱫᱚ ᱟᱹᱭᱩᱵ ᱵᱮᱲᱟ ᱟᱹᱭᱩᱵ ᱵᱮᱲᱟ ᱜᱮ ᱵᱮᱥ ᱵᱩᱡᱷᱟᱹᱜᱼᱟ ᱱᱮᱛᱟᱨ ᱥᱤᱛᱩᱝ ᱫᱤᱱ ᱫᱚ᱾ ᱚᱱᱟ ᱪᱤᱠᱟ ᱱᱤᱛᱚᱜ ᱪᱩᱨᱟᱹ ᱢᱟᱨᱟ ᱦᱟᱛᱟᱣ ᱜᱚᱫᱟᱞᱤᱧ ᱟᱨ ᱱᱟᱦᱟᱜ ᱞᱤᱧ ᱨᱩᱣᱟᱹᱲ ᱜᱚᱫᱚᱜᱼᱟ᱾ ᱪᱚᱞᱚ, ᱟᱹᱞᱩ ᱢᱟᱲᱟᱝ ᱞᱟᱝ ᱦᱟᱛᱟᱣᱟ, ᱟᱹᱞᱩ ᱯᱮᱸᱭᱟᱡᱽ᱾ ᱦᱟᱴ ᱠᱷᱚᱡᱟᱜ ᱞᱤᱧ ᱨᱩᱣᱟᱹᱲ ᱦᱮᱡ ᱮᱱᱟ ᱟᱨ ᱟᱲᱟᱜ ᱠᱚ ᱥᱚᱵᱽᱡᱤ ᱠᱚᱞᱤᱧ ᱟᱹᱜᱩ ᱟᱠᱟᱫᱼᱟ᱾ ᱟᱨ ᱛᱟᱨᱵᱩᱡᱽ ᱫᱚ ᱟᱹᱰᱤ ᱥᱚᱥᱛᱟ ᱜᱮ ᱧᱟᱢᱚᱜ ᱠᱟᱱᱟ, 10 ᱴᱟᱠᱟ ᱠᱟᱛᱮᱱ᱾ ᱦᱟᱱᱟ ᱥᱚᱯᱛᱟ ᱫᱚ ᱱᱤᱭᱟᱹ ᱠᱷᱚᱱ ᱟᱨ ᱠᱟᱹᱴᱤᱡ ᱦᱩᱰᱤᱧ ᱧᱚᱜᱟᱜ ᱫᱚ 5 ᱨᱩᱯᱤᱭᱟ ᱠᱟᱛᱮᱫ ᱛᱟᱦᱮᱸᱫ, ᱟᱨ ᱱᱤᱭᱟᱹ ᱫᱷᱟᱣ ᱫᱚ 10 ᱨᱩᱯᱤᱭᱟ ᱠᱟᱛᱮᱱ᱾ ᱟᱨ ᱱᱚᱣᱟ ᱨᱮᱦᱚᱸ ᱩᱛᱩ ᱠᱚᱢᱟ ᱱᱚᱜᱼᱚᱭ ᱱᱟᱴᱟᱜ ᱨᱟᱲᱟᱭ ᱢᱮ᱾ ᱟᱭᱳ ᱱᱟᱦᱟᱜ ᱮ ᱠᱷᱟᱹᱲ ᱠᱟᱜᱼᱟ, ᱨᱟᱲᱟ ᱛᱮ ᱨᱟᱲᱟᱭ ᱢᱮ᱾ ᱱᱚᱣᱟ ᱨᱮᱦᱚᱸ ᱵᱟᱨᱭᱟ ᱛᱟᱨᱵᱩᱡᱽ ᱢᱮᱱᱟᱜᱼᱟ, ᱥᱚᱥᱛᱟ ᱠᱚ ᱮᱢᱚᱜ ᱠᱟᱱ ᱠᱷᱟᱹᱛᱤᱨ᱾ ᱟᱨ ᱱᱚᱣᱟ ᱠᱚ, ᱚᱱᱟ ᱨᱟᱹᱥᱩᱱ ᱢᱟᱹᱨᱤᱪ ᱠᱚ, ᱟᱨ ᱠᱟᱨᱞᱟ ᱟᱨ ᱦᱚᱛᱚᱫ᱾ ᱡᱟᱹᱥᱛᱤ ᱩᱛᱩ ᱠᱚᱫᱚ ᱵᱟᱹᱞᱤᱧ ᱟᱹᱜᱩ ᱟᱠᱟᱫᱼᱟ᱾ ᱚᱱᱟᱴᱟᱜ ᱫᱚ ᱥᱟᱭᱤᱰ ᱠᱟᱜ ᱢᱮ ᱛᱚ᱾ ᱟᱨ ᱱᱚᱜᱼᱚ ᱱᱟ ᱨᱮᱫᱚ ᱪᱮᱫ ᱟᱹᱞᱩ, ᱠᱷᱟᱹᱞᱤ ᱩᱞ ᱢᱮᱱᱟᱜᱼᱟ, ᱩᱞ ᱟᱨ ᱟᱹᱞᱩ ᱯᱮᱸᱭᱟᱡᱽ ᱛᱟᱦᱮᱱᱟ᱾ ᱱᱚᱣᱟ ᱫᱚ ᱡᱚᱢᱟᱜ ᱢᱮᱱᱟᱜᱼᱟ᱾ ᱢᱟᱥᱮ ᱡᱷᱤᱡᱽ ᱢᱮᱥᱮ, ᱨᱟᱲᱟ ᱢᱮᱥᱮ, ᱪᱮᱫ ᱞᱮᱠᱟ ᱧᱮᱞᱚᱜ ᱠᱟᱱᱟ᱾ ᱢᱟᱥᱮ ᱱᱚᱣᱟᱴᱟᱜ ᱨᱟᱲᱟᱭ ᱢᱮᱥᱮ, ᱚᱱᱟ ᱫᱚ ᱛᱟᱦᱮᱱᱟ, ᱱᱚᱣᱟᱴᱟᱜ ᱨᱟᱲᱟᱭ ᱢᱮ᱾ ᱟᱞᱮ ᱱᱚᱰᱮ ᱦᱟᱴ ᱨᱮ ᱟᱹᱰᱤ ᱪᱮᱦᱨᱟ ᱵᱮᱱᱟᱣ ᱟᱠᱚ, ᱟᱫᱚ ᱚᱱᱟ ᱪᱤᱠᱟᱹ ᱱᱚᱣᱟ ᱞᱤᱧ ᱠᱤᱨᱤᱧ ᱟᱹᱜᱩ ᱟᱠᱟᱫᱼᱟ᱾ ᱢᱟᱞᱯᱩᱣᱟ ᱟᱹᱰᱤ ᱥᱤᱵᱤᱞ ᱜᱮ ᱧᱮᱞᱚᱜ ᱠᱟᱱᱟ ᱡᱚᱛᱚ ᱦᱚᱲ ᱞᱟᱹᱜᱤᱫ᱾ ᱱᱤᱛᱚᱜ ᱫᱚ ᱟᱹᱞᱤᱧ ᱠᱤᱫᱩᱜᱚᱜ ᱞᱟᱹᱜᱤᱫ ᱞᱤᱧ, ᱟᱨ ᱱᱚᱜᱼᱚᱭ ᱛᱟᱨᱟ ᱛᱮᱦᱮᱧ ᱫᱚ ᱨᱩᱴᱤ ᱟᱨ ᱡᱤᱞ ᱩᱛᱩ ᱛᱟᱦᱮᱸᱫ, ᱫᱮᱥᱤ ᱥᱤᱢ ᱡᱤᱞ ᱩᱛᱩ ᱟᱠᱟᱫ ᱞᱮ, ᱮᱱᱠᱷᱟᱱ ᱫᱚ ᱚᱱᱟ ᱜᱮᱞᱤᱧ ᱡᱚᱢ ᱞᱟᱹᱜᱤᱫ᱾ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱨ ᱵᱩᱨᱩ ᱟᱲᱮ ᱞᱟᱛᱟᱨ ᱨᱮ ᱦᱟᱴ ᱪᱮᱫ ᱞᱮᱠᱟ ᱵᱩᱡᱷᱟᱹᱣ ᱠᱮᱜᱼᱟᱢ ᱛᱮᱦᱮᱧ? ᱟᱹᱰᱤ ᱪᱮᱦᱨᱟ, ᱨᱮᱭᱟᱲ ᱜᱮ ᱵᱩᱡᱷᱟᱹᱜ ᱛᱟᱦᱮᱸᱫ᱾ ᱦᱚᱸ, ᱦᱚᱭᱮᱫ ᱫᱚᱭ ᱛᱟᱦᱮᱸᱫ ᱥᱮ᱾ ᱚᱱᱠᱟ ᱵᱩᱨᱩ ᱟᱲᱮ ᱞᱟᱛᱟᱨ ᱠᱚᱨᱮᱢ ᱪᱟᱞᱟᱣ ᱵᱟᱲᱟ ᱟᱠᱟᱱᱟ, ᱦᱟᱴᱚᱜ ᱠᱚ, ᱵᱟᱡᱟᱨᱚᱜ ᱠᱚ? ᱵᱟᱝᱜᱮ᱾ ᱵᱟᱝᱜᱮ ᱥᱮ? ᱟᱨ ᱵᱩᱨᱩ ᱫᱤᱥᱚᱢ ᱵᱮᱥ ᱜᱮ ᱵᱩᱡᱷᱟᱹᱜ ᱠᱟᱱᱟ ᱥᱮ ᱵᱟᱝᱟ? ᱯᱩᱨᱟᱹ ᱵᱮᱥ᱾ ᱦᱚᱲ ᱡᱚᱢ ᱥᱟᱹᱛ ᱠᱮᱜᱼᱟ ᱠᱚ ᱚᱲᱟᱜ ᱨᱮ, ᱟᱭᱳ ᱵᱟᱵᱟ ᱛᱮᱠᱚ, ᱢᱟᱢᱚ ᱟᱨ ᱫᱟᱹᱭ, ᱟᱨ ᱟᱹᱞᱤᱧ ᱜᱮ ᱱᱤᱛᱚᱜ ᱫᱚ ᱡᱚᱢ ᱞᱟᱹᱜᱤᱫ ᱞᱤᱧ᱾ ᱟᱨ ᱱᱩᱜᱼᱩᱭ ᱱᱚᱛᱮ ᱨᱮ ᱫᱟᱹᱭ ᱫᱚ ᱡᱚᱢ ᱵᱟᱲᱟ ᱠᱟᱛᱮ ᱫᱩᱲᱩᱵ ᱟᱠᱟᱱᱟᱭ᱾ ᱛᱚᱵᱮ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱨ ᱢᱟ ᱛᱚᱵᱮ ᱥᱟᱱᱟᱢ ᱠᱚᱜᱮ ᱥᱟᱹᱜᱩᱱ ᱧᱤᱫᱟᱹ, ᱥᱤᱵᱤᱞ ᱠᱩᱠᱢᱩ᱾ ᱟᱨ ᱢᱟ ᱟᱢ ᱜᱩᱰ ᱱᱟᱭᱤᱴ ᱢᱟ ᱜᱩᱰ ᱢᱮᱛᱟ ᱠᱚ᱾ ᱱᱟᱭᱤᱴ᱾ ᱧᱤᱫᱟᱹ ᱡᱚᱦᱟᱨ᱾ ᱮ, ᱯᱟᱪᱮ ᱞᱮᱸᱜᱟ ᱛᱤ ᱛᱮ ᱡᱚᱢ ᱧᱮᱞᱚᱜᱼᱟ? ᱧᱮᱞᱚᱜᱼᱟ ᱱᱟᱦᱟᱜ᱾ ᱵᱟᱝ? ᱟᱢ ᱫᱚ ᱵᱮᱠ ᱠᱮᱢᱮᱨᱟ᱾ ᱤᱧ ᱫᱚ ᱞᱮᱸᱜᱟ ᱛᱤ ᱛᱮᱫᱚ ᱵᱟᱝ ᱛᱤᱧᱟ᱾ ᱞᱟᱡᱟᱣ ᱯᱟᱲᱟ᱾